ᱯᱟᱨᱚᱢ ᱪᱟᱞᱟᱜ ᱠᱟᱱᱟ ᱢᱟᱥᱮ ᱫᱤᱱ, ᱪᱟᱸᱫᱚ ᱟᱨ ᱥᱮᱨᱢᱟ᱾ ᱨᱟᱹᱥᱠᱟᱹ ᱜᱮ ᱥᱮᱴᱮᱨᱮᱱᱟ ᱢᱟᱥᱮ ᱟᱵᱚᱣᱟᱜ ᱥᱟᱱᱛᱟᱲᱤ ᱱᱟᱣᱟ ᱥᱮᱨᱢᱟ᱾ ᱫᱮᱵᱚᱱ ᱟᱛᱟᱝ ᱫᱟᱨᱟᱢ ᱨᱟᱹᱥᱠᱟᱹ ᱥᱮᱞᱮᱫ ᱢᱟᱥᱮ ᱟᱵᱚᱣᱟᱜ ᱱᱟᱣᱟ ᱥᱮᱨᱢᱟ᱾ ᱡᱩᱢᱤᱫᱚᱜ ᱟᱵᱚᱱ, ᱪᱮᱸᱜᱷᱟᱜ ᱟᱵᱚᱱ ᱱᱟᱣᱟ ᱥᱮᱨᱢᱟ ᱨᱮ᱾ ᱛᱷᱩᱢ ᱟᱹᱥᱤᱥ ᱵᱚᱱ ᱦᱟᱛᱟᱣᱟ ᱵᱚᱸᱜᱟ ᱵᱩᱨᱩ ᱴᱷᱮᱱ ᱱᱟᱣᱟ ᱥᱮᱨᱢᱟ ᱨᱮ᱾ ᱨᱚᱲ ᱟᱵᱚᱱ ᱡᱟᱱᱟᱢ ᱟᱲᱟᱝ ᱛᱮ, ᱚᱞ ᱟᱵᱚᱱ ᱚᱞ ᱪᱤᱠᱤ ᱛᱮ᱾ ᱵᱟᱝᱵᱚᱱ ᱞᱟᱡᱟᱜ ᱵᱟᱡᱟᱨ ᱛᱟᱞᱟ ᱨᱮᱦᱚᱸ ᱡᱟᱱᱟᱢ ᱟᱲᱟᱝ ᱛᱮ ᱨᱚᱲ ᱞᱟᱹᱜᱤᱫ ᱛᱮ᱾ ᱪᱷᱩᱴᱟᱹᱜ ᱟᱵᱚᱱ ᱟᱵᱚ ᱥᱟᱱᱟᱢ ᱠᱚᱜᱮ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮ᱾ ᱥᱟᱱᱟᱢ ᱠᱚᱜᱮ ᱡᱚᱦᱟᱨ᱾ ᱤᱧ ᱞᱩᱠᱷᱤ ᱢᱩᱨᱢᱩ, ᱛᱮᱦᱮᱧ ᱟᱵᱚᱣᱟᱜ ᱥᱟᱱᱛᱟᱲᱤ ᱱᱟᱣᱟ ᱥᱮᱨᱢᱟ ᱨᱮ ᱟᱯᱮ ᱡᱚᱛᱚ ᱠᱚᱜᱮ ᱤᱧᱟᱹᱜ ᱪᱮᱱᱮᱞ ᱨᱮ ᱥᱟᱹᱜᱩᱱ ᱫᱟᱨᱟᱢᱮᱫ ᱯᱮᱭᱟᱹᱧ᱾ ᱠᱟᱱᱟ 2 ᱯᱷᱮᱵᱽᱨᱩᱣᱟᱨᱤ 2022 ᱟᱨ ᱟᱵᱚᱣᱟᱜ ᱥᱟᱱᱛᱟᱲᱤ ᱱᱟᱣᱟ ᱥᱮᱨᱢᱟ ᱨᱮ ᱟᱞᱮ ᱟᱹᱛᱩ ᱯᱟᱥᱴᱟ ᱥᱮᱫ ᱠᱷᱚᱱ ᱡᱟᱦᱮᱨ ᱜᱟᱲ ᱨᱮ ᱢᱤᱫᱴᱟᱝ ᱥᱟᱭᱤᱱ ᱵᱳᱨᱰ ᱵᱮᱱᱟᱣ ᱠᱟᱛᱮ ᱚᱞ ᱪᱤᱠᱤ ᱛᱮ ᱚᱞ ᱠᱟᱛᱮ ᱞᱟᱜᱟᱣᱮᱫᱼᱟ ᱠᱚ᱾ ᱟᱫᱚ ᱚᱱᱟ ᱨᱮᱱᱟᱜ ᱜᱮ ᱠᱤᱪᱷᱩ ᱜᱟᱱ ᱵᱷᱤᱰᱤᱭᱳ ᱠᱞᱤᱯᱥ ᱠᱚ ᱦᱟᱛᱟᱣ ᱠᱟᱹᱧ᱾ ᱮᱱᱠᱷᱟᱱ ᱛᱮᱦᱮᱧ ᱫᱚ ᱚᱱᱟᱜᱮ ᱟᱯᱮ ᱥᱟᱞᱟᱜ ᱠᱟᱹᱴᱤᱡ ᱥᱮᱭᱟᱨ ᱧᱚᱜᱟᱹᱧ ᱟᱨ ᱟᱯᱮ ᱞᱟᱹᱭ ᱯᱮ ᱜᱟᱱ ᱟᱠᱟᱱᱟ ᱥᱮ ᱵᱟᱭ ᱜᱟᱱ ᱟᱠᱟᱱᱟ ᱚᱞ ᱠᱚ᱾ ᱱᱚᱜᱼᱚᱭ ᱛᱟᱨᱟ ᱥᱟᱭᱤᱱ ᱵᱳᱨᱰ ᱨᱮ ᱰᱨᱚᱭᱤᱝ ᱵᱮᱱᱟᱣ ᱮᱦᱚᱵ ᱟᱠᱟᱫᱼᱟ ᱠᱚ᱾ ᱟᱨ ᱵᱩᱨᱩ ᱠᱚ, ᱪᱟᱸᱫᱚ ᱠᱚ ᱫᱚ ᱵᱮᱱᱟᱣ ᱱᱟᱦᱟᱜ ᱦᱩᱭ ᱡᱟᱨᱣᱟ ᱟᱠᱟᱱᱟ᱾ ᱞᱟᱛᱟᱨ ᱥᱮᱫ ᱨᱮ ᱡᱟᱦᱮᱨ ᱫᱟᱨᱮ ᱠᱚ ᱵᱮᱱᱟᱜᱼᱟ ᱟᱨ ᱚᱞ ᱦᱩᱭᱩᱜᱼᱟ᱾ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟ ᱜᱮ ᱱᱟᱜ Sarna Religion in Adivasi Socio Education Cultural Association᱾ ᱡᱩᱜᱽ ᱥᱟᱢᱵᱲᱟᱣ ᱥᱮᱨᱢᱟ 5056, 5056 ᱨᱮ ᱥᱟᱱᱛᱟᱲᱟᱜ ᱫᱚ ᱛᱟᱦᱮᱸ ᱠᱟᱱᱟ᱾ ᱦᱮᱸ, ᱟᱨ ᱟᱵᱚ ᱥᱟᱱᱛᱟᱲ ᱛᱮᱫᱚ ᱛᱟᱦᱮᱸ ᱠᱟᱱᱟ 1961, 1961, 61᱾ ᱟᱨ ᱩᱥᱠᱮ ᱵᱟᱫ ᱱᱚᱰᱮ ᱚᱞ ᱠᱟᱱᱟ ᱚᱨᱜᱟᱱᱟᱭᱤᱡᱽ ᱮᱱᱰ ᱮᱠᱡᱤᱠᱤᱭᱩᱴᱤᱵᱷ ᱠᱚᱢᱤᱴᱤ, ᱱᱚᱛᱮ ᱨᱮᱱᱟᱜ ᱠᱷᱟᱢ ᱠᱷᱩᱱᱴᱤ, ᱢᱩᱲᱩᱫ ᱠᱷᱩᱱᱴᱤ, ᱠᱷᱟᱢ ᱠᱷᱩᱱᱴᱤ ᱨᱮ ᱱᱟᱭᱠᱮ ᱟᱨ ᱢᱩᱛᱩᱞ ᱠᱷᱩᱱᱴᱤ ᱨᱮ ᱢᱟᱹᱡᱷᱤ᱾ ᱟᱨ ᱱᱚᱛᱮ ᱨᱮᱱᱟᱜ ᱦᱩᱭᱩᱜ ᱠᱟᱱᱟ ᱚᱠᱟᱭᱮᱱᱟ ᱠᱚ ᱩᱱᱠᱩ ᱤᱭᱟᱹ ᱛᱟᱠᱚ, ᱩᱱᱠᱩ ᱚᱱᱤᱞ ᱛᱟᱠᱚ? ᱱᱚᱛᱮ ᱨᱮᱫᱚ ᱵᱟᱵᱟ ᱡᱟᱦᱟᱸ ᱥᱟᱭᱤᱱ ᱵᱳᱨᱰ ᱨᱮ ᱚᱞ ᱞᱟᱹᱜᱤᱫ ᱞᱟᱹᱭ ᱟᱠᱚ ᱠᱟᱱᱟ, ᱮᱱᱠᱷᱟᱱ ᱚᱱᱟ ᱟᱹᱰᱤ ᱡᱟᱹᱥᱛᱤ ᱢᱟᱨᱟᱝ ᱚᱜ ᱠᱟᱱᱟ᱾ ᱚᱱᱟ ᱞᱟᱹᱜᱤᱫ ᱛᱮᱫᱚ ᱟᱨᱦᱚᱸ ᱢᱟᱨᱟᱝ ᱫᱷᱟᱨᱟ ᱦᱩᱱᱟᱹᱝ ᱥᱟᱭᱤᱱ ᱵᱳᱨᱰ ᱵᱮᱱᱟᱣ ᱦᱚᱪᱚ ᱫᱚᱨᱠᱟᱨᱚᱜ ᱠᱟᱱᱟ᱾ ᱮᱱᱠᱷᱟᱱ ᱡᱟᱦᱟᱸ ᱞᱟᱹᱭᱟᱫ ᱠᱚᱣᱟᱭ, ᱮᱱᱠᱷᱟᱱ ᱚᱱᱟ ᱠᱷᱚᱱ ᱜᱮ ᱠᱟᱹᱴᱤᱡ ᱵᱟᱪᱷᱟᱣ ᱠᱟᱛᱮ, ᱠᱟᱨᱮᱠᱥᱚᱱ ᱠᱟᱛᱮ ᱱᱚᱰᱮ ᱚᱞ ᱞᱮᱫᱼᱟ ᱠᱚ ᱟᱨ ᱚᱱᱟ ᱜᱮ ᱱᱟᱦᱟᱜ ᱥᱟᱭᱤᱱ ᱵᱳᱨᱰ ᱨᱮ ᱚᱞᱚᱜᱼᱟ᱾ ᱛᱚ ᱱᱚᱰᱮ ᱚᱞ ᱥᱟᱹᱛ ᱞᱮᱠᱷᱟᱱ ᱜᱮᱠᱚ ᱱᱟᱦᱟᱜ ᱥᱟᱭᱤᱱ ᱵᱳᱨᱰ ᱨᱮ ᱚᱱᱟ ᱜᱮ ᱚᱞ ᱦᱚᱪᱚᱭᱟᱠᱚ᱾ ᱡᱚᱦᱟᱨ, ᱡᱚᱦᱟᱨ᱾ ᱚᱱᱟ ᱜᱮᱛᱚ ᱯᱨᱚᱛᱷᱚᱢ ᱠᱟᱛᱷᱟ ᱢᱟ᱾ ᱟᱨ ᱦᱟᱱᱟ ᱢᱩᱪᱟᱹᱫ ᱨᱮ ᱚᱞ ᱦᱩᱭᱩᱜᱼᱟ᱾ ᱡᱚᱦᱟᱨ ᱜᱩᱨᱩ ᱢᱚᱬᱮ ᱠᱚ᱾ ᱱᱩᱱᱟᱹᱜ ᱥᱟᱦᱚᱵᱟ? ᱦᱮᱸ? ᱱᱩᱱᱟᱹᱜ ᱥᱟᱦᱚᱵ ᱫᱚ ᱜᱚᱢᱠᱮ? ᱚᱱᱟ ᱜᱮᱛᱚ᱾ ᱥᱟᱦᱚᱵᱟ, ᱥᱟᱦᱚᱵᱟ᱾ ᱟᱯᱱᱟᱨ᱾ ᱚᱱᱟ ᱚᱠᱚᱭᱟᱜ ᱠᱟᱞᱟᱨ ᱠᱟᱱᱟ ᱱᱚᱣᱟᱴᱟᱜ? ᱚᱠᱟᱨᱮ? ᱢᱤᱫᱴᱮᱱ ᱦᱤᱥᱟᱹ ᱠᱷᱟᱹᱞᱤ ᱛᱚ᱾ ᱟᱵᱚ ᱫᱚ ᱜᱤᱫᱽᱨᱟᱹ ᱫᱚ ᱵᱟᱵᱚ ᱵᱮᱱᱟᱣ ᱠᱟᱱᱟ, ᱠᱷᱟᱹᱞᱤ ᱜᱮᱰᱮ ᱥᱤᱢ᱾ ᱦᱳᱭ᱾ ᱦᱟᱸᱥ ᱦᱟᱸᱥᱞᱤ ᱪᱮᱬᱮ᱾ ᱦᱟᱸᱥ ᱦᱟᱸᱥᱞᱤ ᱪᱮᱬᱮ᱾ ᱦᱮᱸ᱾ ᱚᱱᱟᱴᱟᱜ ᱚᱠᱚᱭᱟᱜ ᱨᱚᱝ ᱠᱟᱱᱟ? ᱟᱵᱚᱣᱟᱜ? ᱚᱠᱟ? ᱟᱹᱠᱤᱱᱟᱜ ᱠᱟᱱᱟ, ᱟᱵᱚᱣᱟᱜ ᱠᱚᱫᱚ ᱵᱟᱝ ᱠᱟᱱᱟ᱾ ᱵᱟᱝ ᱠᱟᱱᱟ᱾ ᱱᱤᱛᱚᱜ ᱫᱚ ᱤᱝᱞᱤᱥ ᱛᱮ, ᱚᱞ ᱪᱤᱠᱤ ᱛᱮ ᱵᱟᱢ ᱠᱮᱭᱟ ᱥᱮ? ᱤᱧ ᱚᱱᱠᱟᱧ ᱛᱮᱭᱟᱨᱟ᱾ ᱱᱚᱣᱟ ᱫᱚ ᱯᱮᱥᱮ ᱞᱮᱠᱟᱛᱮ᱾ ᱥᱟᱭᱤᱱᱵᱳᱨᱰ ᱨᱮᱱᱟᱜ ᱪᱮᱛᱟᱱ ᱯᱟᱥᱴᱟ ᱨᱮ ᱡᱚᱡᱚᱢ ᱱᱟᱠᱷᱟ ᱟᱨ ᱞᱮᱸᱜᱟ ᱯᱟᱥᱴᱟ ᱨᱮ ᱦᱟᱸᱥ ᱦᱟᱸᱥᱞᱤ ᱪᱮᱬᱮ ᱠᱚ ᱵᱮᱱᱟᱣᱮᱫ ᱠᱤᱱᱟ᱾ ᱡᱚᱡᱚᱢ ᱯᱟᱥᱴᱟ ᱨᱤᱡ ᱫᱚ ᱵᱮᱱᱟᱣ ᱠᱚ ᱮᱦᱚᱵ ᱩᱛᱟᱹᱨ ᱟᱠᱟᱫᱮᱭᱟ᱾ ᱟᱨ ᱱᱚᱛᱮ ᱨᱮ ᱢᱮᱱᱟᱜ ᱠᱚᱣᱟ ᱫᱟᱫᱟ ᱛᱮᱠᱚ, ᱵᱟᱵᱟ ᱛᱮᱠᱚ, ᱧᱮᱞᱮᱫᱼᱟ ᱠᱚ ᱪᱮᱫ ᱠᱚ ᱱᱟᱦᱟᱜ ᱚᱱᱟᱨᱮ ᱚᱞ ᱜᱟᱱᱚᱜ ᱠᱟᱱᱟ ᱵᱟᱝ ᱜᱟᱱᱚᱜ ᱠᱟᱱᱟ, ᱚᱱᱟ ᱠᱚ ᱧᱮᱞ ᱞᱟᱹᱜᱤᱫ᱾ ᱟᱨ ᱱᱚᱜᱼᱚᱭ ᱚᱞ ᱦᱚᱸ ᱮᱦᱚᱵ ᱩᱛᱟᱹᱨ ᱟᱠᱟᱱᱟ᱾ ᱟᱨ ᱱᱩᱭ ᱡᱟᱦᱟᱸᱭ ᱯᱮᱱᱴᱟᱨ ᱠᱟᱱᱟᱭ, ᱱᱩᱭ ᱫᱚ ᱛᱤᱥ ᱦᱚᱸ ᱚᱞ ᱪᱤᱠᱤ ᱛᱮᱫᱚ ᱵᱟᱭ ᱚᱞ ᱟᱠᱟᱫᱼᱟ᱾ ᱟᱫᱚ ᱯᱷᱟᱥᱴ ᱴᱟᱭᱤᱢ ᱚᱞᱮᱜᱼᱟᱭ, ᱢᱮᱱᱮᱫᱼᱟᱭ ᱡᱤᱵᱚᱱ ᱨᱮ, ᱢᱟᱱᱮ ᱯᱮᱦᱞᱤ ᱵᱟᱨᱤᱧ ᱚᱞᱮᱜᱼᱟ᱾ ᱟᱨ ᱟᱞᱮ, ᱤᱧ ᱛᱟᱦᱮᱸ ᱞᱤᱱᱟᱹᱧ ᱟᱨ ᱩᱱᱠᱩ ᱵᱟᱹᱵᱩ ᱛᱮᱠᱚ, ᱮᱱᱠᱷᱟᱱ ᱫᱚ ᱟᱞᱮ ᱜᱮ ᱞᱟᱹᱭᱟᱭ ᱠᱟᱱᱟᱞᱮ ᱚᱠᱟ ᱞᱮᱠᱟ, ᱢᱟᱱᱮ ᱚᱞ ᱪᱤᱠᱤ ᱛᱮ ᱚᱞ ᱦᱩᱭᱩᱜᱼᱟ᱾ ᱟᱨ ᱵᱮᱱᱟᱣ ᱥᱟᱹᱛ ᱠᱟᱛᱮ ᱪᱮᱫ ᱞᱮᱠᱟ ᱧᱮᱞᱚᱜ ᱠᱟᱱᱟ, ᱚᱱᱟ ᱦᱚᱸ ᱫᱮᱠᱷᱟᱣ ᱟᱯᱮᱭᱟᱹᱧ᱾ ᱛᱚᱵᱮ ᱧᱮᱞ ᱛᱟᱵᱚᱱ ᱯᱮ᱾ ᱪᱮᱛᱟᱱᱟᱜ ᱠᱟᱹᱴᱤᱡ ᱜᱟᱱ, राउंड, ऊपर वाला थोड़ा सा राउंड कीजिए। हाँ, हाँ, नीचे वाला को थोड़ा सा रिमूव कर दीजिए। हाँ। ᱪᱮᱞᱮ ᱦᱳᱣᱟᱭᱤᱴ ᱨᱮ ᱨᱮᱰ ᱢᱚᱡᱟ ᱧᱮᱞ ᱮᱱᱟ ᱥᱮ ᱫᱟ? ᱦᱮᱸ? ᱵᱟᱦᱟ ᱨᱮᱱᱟᱜ ᱱᱚᱣᱟ ᱤᱭᱟᱹ ᱨᱮ ᱯᱷᱳᱴᱳ ᱦᱩᱭᱩᱜᱼᱟ᱾ ᱟᱨ ᱱᱚᱜᱼᱚᱭ ᱛᱟᱨᱟ ᱵᱮᱱᱟᱣ ᱠᱚᱢᱯᱞᱤᱴ ᱠᱟᱛᱮ ᱱᱚᱜᱼᱚ ᱱᱚᱝᱠᱟ ᱧᱮᱞᱚᱜ ᱠᱟᱱᱟ᱾ ᱟᱨ ᱡᱚᱛᱚ ᱠᱷᱚᱱ ᱪᱮᱛᱟᱱ ᱨᱮ ᱚᱞ ᱟᱠᱟᱱᱟ, "ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ", ᱚᱱᱟ ᱞᱟᱛᱟᱨ ᱨᱮ ᱦᱟᱸᱥ ᱦᱟᱸᱥᱞᱤ ᱪᱮᱬᱮ ᱢᱮᱱᱟᱜ ᱠᱤᱱᱟ᱾ ᱟᱨ ᱚᱱᱟ ᱞᱟᱛᱟᱨ ᱨᱮ ᱪᱟᱸᱫᱚ ᱪᱮᱛᱟᱱ ᱨᱮ ᱜᱳᱞ ᱜᱮ ᱨᱟᱣᱩᱱᱰ ᱛᱮ ᱚᱞ ᱟᱹᱪᱩᱨ ᱟᱠᱟᱱᱟ, "ᱥᱟᱨᱱᱟ ᱫᱷᱚᱨᱚᱢ ᱡᱟᱦᱮᱨ ᱜᱟᱲ"᱾ ᱟᱨ ᱚᱱᱟ ᱞᱟᱛᱟᱨ ᱨᱮ ᱢᱮᱱᱟᱜᱼᱟ, "ᱡᱟᱦᱮᱨ ᱵᱮᱨᱮᱫ ᱮᱱ ᱥᱮᱨᱢᱟ, ᱥᱟᱨᱱᱟ ᱫᱷᱚᱨᱚᱢ", ᱟᱨ ᱥᱚᱨᱴ ᱛᱮ ᱚᱞ ᱟᱠᱟᱱᱟ, "ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱥᱟᱨᱱᱟ ᱨᱤᱞᱤᱡᱚᱱ ᱮᱱᱰ ᱟᱥᱮᱠᱟ ᱡᱷᱟᱲᱠᱷᱚᱸᱰ"᱾ ᱟᱨ ᱤᱱᱟᱹ ᱞᱟᱛᱟᱨ ᱨᱮ ᱢᱮᱱᱟᱜᱼᱟ, "ᱡᱩᱜᱽ ᱥᱟᱢᱲᱟᱣ ᱥᱮᱨᱢᱟ 5056"᱾ ᱟᱨ ᱚᱱᱟ ᱞᱟᱛᱟᱨ ᱨᱮ ᱟᱹᱛᱩ ᱧᱩᱛᱩᱢ ᱢᱟᱯᱮ ᱧᱮᱞ ᱧᱟᱢᱮᱫ ᱜᱮᱭᱟ, ᱵᱷᱤᱞᱮᱡᱽ ᱫᱮᱣᱜᱷᱚᱨ ᱡᱟᱦᱮᱨ ᱛᱷᱟᱱ᱾ ᱚᱱᱟ ᱠᱚ ᱢᱟ ᱱᱟᱦᱟᱜ ᱤᱭᱟᱹᱜᱼᱟ ᱱᱟᱦᱟᱜ, ᱢᱮᱴᱟᱜᱼᱟ ᱱᱟᱦᱟᱜ᱾ ᱚᱠᱟ ᱠᱚ ᱢᱮᱴᱟᱜᱼᱟ? ᱚᱱᱟ ᱫᱚ ᱫᱟᱜ ᱛᱮ ᱟᱹᱨᱩᱵ ᱞᱮᱠᱷᱟᱱ ᱜᱮ ᱢᱮᱴᱟᱜᱼᱟ ᱱᱟᱦᱟᱜ᱾ ᱟᱪᱪᱷᱟ, ᱟᱨ ᱫᱟᱨᱮ ᱨᱮᱫᱚ ᱥᱟᱠᱟᱢ ᱠᱚᱫᱚ ᱛᱤᱱᱟᱹᱜ ᱢᱮᱱᱟᱜᱼᱟ? ᱤᱱᱟᱹᱜ ᱥᱟᱠᱟᱢ ᱜᱮ ᱢᱮᱱᱟᱜᱼᱟ ᱱᱚᱰᱮ ᱫᱚ᱾ ᱛᱚᱵᱮ ᱧᱮᱞ ᱠᱮᱫ ᱜᱮᱭᱟ ᱯᱮ, ᱱᱚᱣᱟ ᱟᱞᱮ ᱟᱹᱛᱩ ᱡᱟᱦᱮᱨ ᱵᱟᱠᱷᱨᱟ ᱡᱟᱦᱟᱸ ᱥᱟᱭᱤᱱ ᱵᱳᱨᱰ ᱵᱮᱱᱟᱣ ᱟᱠᱟᱱᱟ, ᱟᱫᱚ ᱜᱟᱱ ᱟᱠᱟᱱᱟ ᱥᱮ ᱵᱟᱝᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱹᱰᱤ ᱦᱚᱲ ᱯᱮ ᱠᱩᱞᱤᱧ ᱠᱟᱱ ᱛᱟᱦᱮᱸᱫ ᱡᱮ ᱟᱯᱮ ᱟᱹᱛᱩ ᱨᱮᱱᱟᱜ ᱧᱩᱛᱩᱢ ᱪᱮᱫ ᱠᱟᱱᱟ, ᱟᱯᱮ ᱟᱹᱛᱩ ᱨᱮᱱᱟᱜ ᱧᱩᱛᱩᱢ ᱪᱮᱫ ᱠᱟᱱᱟ? ᱮᱱᱠᱷᱟᱱ ᱧᱮᱞ ᱠᱮᱫ ᱜᱮᱭᱟ ᱯᱮ, ᱟᱞᱮ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱫᱮᱣᱜᱷᱚᱨ᱾ ᱟᱨ ᱱᱚᱣᱟ ᱫᱚ ᱡᱟᱢᱥᱮᱫᱽᱯᱩᱨ ᱴᱟᱣᱩᱱ ᱠᱷᱚᱱᱟᱜ 4-5 ᱠᱤᱞᱳᱢᱤᱴᱟᱨ ᱵᱟᱦᱨᱮ ᱜᱮᱭᱟ᱾ ᱟᱫᱚ ᱥᱟᱱᱛᱟᱲ ᱠᱚᱫᱚ ᱚᱱᱠᱟ ᱫᱚ ᱫᱮᱣᱜᱷᱚᱨᱟ ᱦᱚᱸ ᱢᱮᱱ ᱜᱮᱭᱟ ᱠᱚ᱾ ᱟᱨ ᱢᱤᱫ ᱦᱚᱲ ᱠᱩᱞᱤ ᱞᱤᱫᱤᱧᱟᱭ ᱛᱟᱦᱮᱸᱫ, "ᱫᱤᱫᱤ, ᱟᱯᱮᱭᱟᱜ ᱠᱞᱟᱥ ᱛᱟᱯᱮ ᱦᱩᱭᱩᱜ ᱠᱟᱱᱟ ᱥᱮ ᱵᱟᱝ?" ᱮᱱᱠᱷᱟᱱ ᱫᱚ ᱛᱮᱦᱮᱧ ᱱᱟᱣᱟ ᱥᱮᱨᱢᱟ ᱠᱷᱚᱱ ᱜᱮ ᱟᱞᱮᱭᱟᱜ ᱠᱚᱞᱮᱡᱽ ᱨᱮᱱᱟᱜ ᱵᱤᱮᱰ ᱨᱮᱱᱟᱜ ᱠᱞᱟᱥ ᱦᱚᱸ ᱛᱟᱞᱮ ᱚᱱᱞᱟᱭᱤᱱ ᱠᱞᱟᱥ ᱮᱦᱚᱵ ᱟᱠᱟᱱᱟ᱾ ᱟᱨ ᱦᱩᱭ ᱫᱟᱲᱮᱭᱟᱜᱼᱟ ᱟᱜᱽᱞᱮ ᱥᱚᱯᱛᱟ ᱠᱷᱚᱱ ᱫᱚ ᱯᱟᱞᱮ ᱠᱷᱟᱱ ᱚᱯᱷᱞᱟᱭᱤᱱ ᱠᱞᱟᱥ ᱦᱚᱸ ᱦᱩᱭᱩᱜᱼᱟ᱾ ᱮᱱᱠᱷᱟᱱ ᱫᱚ ᱤᱧ, ᱢᱟᱱᱮ ᱥᱚᱯᱛᱟ ᱨᱮ 6 ᱫᱤᱱ ᱛᱟᱞᱮ ᱠᱞᱟᱥ ᱦᱩᱭᱩᱜᱼᱟ, ᱚᱱᱟ ᱦᱚᱸ 10 ᱠᱷᱚᱱ 4 ᱵᱟᱡᱮ᱾ ᱮᱱᱠᱷᱟᱱ ᱫᱚ ᱤᱧ ᱴᱟᱭᱤᱢ ᱠᱚ ᱱᱟᱦᱟᱜ ᱩᱱᱟᱹᱜ ᱫᱚ ᱵᱟᱹᱧ ᱧᱟᱢᱟ ᱱᱟᱦᱟᱜ ᱵᱞᱚᱜ ᱵᱮᱱᱟᱣ ᱞᱟᱹᱜᱤᱫ᱾ ᱟᱫᱚ ᱮᱱᱦᱚᱸ ᱠᱳᱥᱤᱥᱟᱹᱧ, ᱡᱩᱫᱤ ᱵᱮᱱᱟᱣ ᱫᱟᱲᱮᱭᱟᱜ ᱠᱷᱟᱱᱤᱧ ᱴᱟᱭᱤᱢ ᱴᱮᱵᱚᱞ ᱠᱚ ᱢᱮᱱᱮᱡᱽ ᱠᱟᱛᱮ, ᱮᱱᱠᱷᱟᱱ ᱫᱚ ᱵᱮᱱᱟᱣ ᱦᱩᱭᱩᱜᱼᱟ᱾ ᱟᱨ ᱡᱩᱫᱤ ᱞᱚᱜᱚᱱ ᱞᱚᱜᱚᱱ ᱵᱷᱤᱰᱤᱭᱳ ᱠᱚ ᱵᱟᱹᱧ ᱟᱯᱞᱳᱰ ᱫᱟᱲᱮᱭᱟᱜᱼᱟ, ᱮᱱᱠᱷᱟᱱ ᱫᱚ ᱟᱞᱚᱯᱮ ᱟᱹᱲᱤᱥᱚᱜᱼᱟ᱾ ᱟᱨ ᱯᱟᱲᱦᱟᱣ ᱦᱚᱸ ᱡᱟᱹᱨᱩᱨᱤ ᱜᱮᱭᱟ, ᱪᱮᱫᱟᱜ ᱥᱮ ᱩᱱᱟᱹᱜ ᱯᱷᱤ ᱮᱢ ᱠᱟᱛᱮ ᱮᱰᱢᱤᱥᱚᱱ ᱦᱩᱭ ᱟᱠᱟᱱᱟ, ᱮᱱᱠᱷᱟᱱ ᱫᱚ ᱯᱟᱲᱦᱟᱣ ᱥᱮᱫ ᱵᱮᱥ ᱴᱷᱤᱠ ᱫᱷᱮᱭᱟᱱ ᱮᱢ ᱠᱟᱛᱮ ᱜᱮ ᱯᱟᱲᱦᱟᱣ ᱦᱩᱭᱩᱜᱼᱟ᱾ ᱟᱨ ᱧᱮᱞ ᱦᱩᱭᱩᱜᱼᱟ ᱱᱟᱦᱟᱜ ᱪᱮᱫ ᱞᱮᱠᱟ, ᱡᱩᱫᱤ ᱢᱮᱱᱮᱡᱚᱜᱼᱟ ᱮᱱᱠᱷᱟᱱ ᱫᱚ ᱵᱷᱤᱰᱤᱭᱳ ᱦᱚᱸ ᱵᱮᱱᱟᱣ ᱦᱩᱭᱩᱜᱼᱟ, ᱵᱞᱚᱜ ᱠᱚᱦᱚᱸ ᱵᱤᱪ ᱵᱤᱪ ᱨᱮ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱪᱮᱫ ᱤᱧ ᱞᱟᱹᱭᱟ, ᱞᱟᱭᱤᱠ ᱠᱚᱢᱮᱱᱴ ᱯᱮ ᱟᱨ ᱵᱟᱲᱟᱭ ᱦᱚᱪᱚᱧ ᱯᱮ᱾